ᱡᱚᱦᱟᱨ ᱜᱮ ᱛᱚᱵᱮ᱾ ᱛᱮᱦᱮᱧ ᱫᱚ ᱱᱟᱜ ᱛᱟᱵᱚᱱ ᱦᱮᱡ ᱦᱩᱭ ᱟᱠᱟᱱᱟ ᱥᱚᱱᱤᱵᱟᱨ ᱦᱟᱴ᱾ ᱛᱮᱦᱮᱧ ᱫᱚ ᱦᱩᱭᱩᱜ ᱠᱟᱱᱟ 28 ᱛᱟᱹᱨᱤᱠᱷ ᱱᱟᱜ ᱛᱟᱵᱚᱱ, ᱥᱚᱱᱤᱵᱟᱨ ᱦᱟᱴ ᱱᱟᱜ ᱛᱟᱵᱚᱱ ᱦᱩᱭᱩᱜ ᱠᱟᱱᱟ᱾ ᱟᱨ ᱥᱚᱱᱤᱵᱟᱨ ᱦᱟᱴ ᱜᱮ ᱱᱟᱜ ᱛᱟᱵᱚᱱ ᱤᱧ ᱫᱮᱠᱷᱟᱣ ᱟᱵᱚᱱᱟ ᱥᱟᱱᱟᱢ ᱠᱚᱜᱮ᱾ ᱱᱚᱣᱟ ᱥᱚᱝᱠᱷᱚ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱵᱞᱚᱜ ᱛᱟᱵᱚᱱ ᱚᱠᱚᱭ ᱠᱚᱯᱮ ᱧᱮᱞᱮᱫ ᱠᱷᱟᱱ, ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱠᱟᱜ ᱯᱮ ᱛᱟᱵᱚᱱ, ᱠᱩᱥᱤᱭᱟᱜ ᱠᱷᱟᱱ ᱯᱮ᱾ ᱢᱟ ᱛᱚᱵᱮ ᱱᱚᱣᱟ ᱵᱞᱚᱜ ᱨᱮ ᱠᱚᱱᱴᱤᱱᱤᱭᱩ ᱛᱟᱵᱚᱱ ᱛᱟᱦᱮᱱ ᱯᱮ ᱡᱚᱯᱲᱟᱣ᱾ ᱢᱟᱲᱟᱝ ᱥᱮᱫ ᱛᱟᱵᱚᱱ ᱟᱨᱦᱚᱸ ᱵᱮᱥ ᱵᱮᱥ ᱵᱷᱤᱰᱤᱭᱳᱧ ᱟᱹᱜᱩ ᱟᱵᱚᱱᱟ᱾ ᱥᱟᱱᱟᱢ ᱠᱚᱜᱮ ᱥᱟᱹᱜᱩᱱ ᱫᱟᱨᱟᱢ᱾ ᱢᱟ ᱛᱚᱵᱮ ᱱᱤᱛᱚᱜ ᱱᱟᱜ ᱛᱟᱵᱚᱱ ᱤᱧ ᱫᱮᱠᱷᱟᱣ ᱟᱵᱚᱱ ᱠᱟᱱᱟ ᱱᱚᱛᱮᱱᱟᱜ ᱯᱚᱱᱤᱯᱚᱨᱤᱵᱟ ᱨᱮᱴ ᱪᱮᱫ ᱞᱮᱠᱟ ᱢᱮᱱᱟᱜ ᱟᱠᱟᱫ᱾ ᱵᱷᱟᱭ, ᱟᱠᱷᱩ ᱠᱮᱛᱮ? 10 ᱴᱟᱠᱟ᱾ ᱥᱟᱹᱨᱤ, ᱱᱚᱜᱼᱚ ᱱᱚᱰᱮ ᱯᱩᱨᱟᱹ 10 ᱴᱟᱠᱟ ᱛᱮ ᱧᱟᱢᱚᱜ ᱠᱟᱱᱟ ᱱᱟᱦᱟᱜ ᱢᱤᱫ ᱵᱤᱸᱰᱟᱹ᱾ ᱜᱩᱴᱮ ᱵᱤᱸᱰᱟᱹ ᱠᱚ 10 ᱴᱟᱠᱟ᱾ ᱡᱟᱦᱳ᱾ ᱟᱨ ᱱᱚᱣᱟ ᱱᱟᱦᱟᱜ ᱵᱤᱞᱟᱹᱛᱤ᱾ ᱵᱷᱟᱭ, ᱵᱤᱞᱟᱹᱛᱤ ᱠᱮᱛᱮ? ᱱᱚᱣᱟ ᱵᱤᱞᱟᱹᱛᱤ ᱱᱟᱦᱟᱜ ᱛᱟᱵᱚᱱ ᱧᱮᱞ ᱫᱟᱲᱮᱭᱟᱜ ᱠᱟᱱᱟ᱾ ᱥᱚᱱᱤᱭᱟᱨ ᱦᱟᱴ ᱫᱚ ᱡᱚᱛᱚᱣᱟᱜ ᱜᱮ ᱠᱟᱹᱴᱤᱡ ᱥᱚᱥᱛᱟ ᱫᱷᱟᱨᱟ ᱛᱮᱜᱮ ᱧᱟᱢᱚᱜᱼᱟ᱾ ᱵᱷᱟᱭ, ᱵᱤᱞᱟᱹᱛᱤ ᱠᱮᱛᱮ? ᱱᱚᱜᱼᱚᱭ ᱱᱟᱦᱟᱜ ᱛᱟᱵᱚᱱ᱾ ᱟᱨ ᱱᱚᱜᱼᱚ ᱱᱚᱝᱠᱟᱛᱮ ᱯᱩᱨᱟᱹ ᱵᱚᱱᱫᱷᱟ ᱠᱚᱵᱤ ᱱᱟᱦᱟᱜ ᱛᱟᱵᱚᱱ ᱛᱤᱱᱟᱹᱜ ᱠᱟᱛᱮ ᱧᱟᱢᱚᱜ ᱠᱟᱱᱟ? ᱵᱚᱱᱫᱷᱟ ᱠᱚᱵᱤ ᱠᱮᱛᱮ ᱵᱷᱟᱭ? ᱛᱤᱱᱴᱟ 20᱾ ᱵᱚᱦᱩᱛ ᱥᱚᱥᱛᱟ ᱛᱟᱦᱞᱮ᱾ ᱱᱚᱜᱼᱚᱭ ᱱᱟᱦᱟᱜ ᱛᱟᱵᱚᱱ ᱵᱚᱱᱫᱷᱟ ᱠᱚᱵᱤ 80 ᱴᱟᱠᱟ ᱨᱮ ᱯᱮᱭᱟ ᱱᱟᱦᱟᱜ ᱧᱟᱢᱚᱜ ᱠᱟᱱᱟ᱾ ᱯᱩᱨᱟᱹ ᱧᱮᱞ ᱫᱟᱲᱮᱭᱟᱜ ᱠᱟᱱᱟ, ᱵᱚᱦᱩᱛ ᱥᱚᱥᱛᱟ ᱨᱮᱜᱮ ᱱᱚᱰᱮ ᱫᱚ ᱧᱟᱢᱚᱜ ᱠᱟᱱᱟ᱾ ᱡᱳ ᱵᱷᱟᱭ ᱢᱟᱱᱮ ᱵᱷᱤᱰᱤᱭᱳ ᱫᱮᱠᱷᱩᱪᱚᱱᱛᱤ, ᱥᱚᱱᱤᱭᱟᱨ ᱦᱟᱴ ᱨᱮ ᱵᱚᱦᱩᱛ ᱥᱚᱥᱛᱟ ᱨᱮ ᱢᱤᱞᱩᱪᱤ ᱯᱚᱱᱤᱯᱚᱨᱤᱵᱟ᱾ ᱱᱚᱜᱼᱚᱭ ᱱᱟᱦᱟᱜ ᱛᱟᱵᱚᱱ᱾ ᱟᱨ ᱵᱟᱱᱟᱨ ᱥᱟᱭᱤᱰ ᱜᱮ ᱢᱮᱱᱟᱜ ᱟᱠᱟᱜᱼᱟ, ᱱᱚᱰᱮ ᱫᱚ ᱟᱵᱷᱮᱞᱮᱵᱚᱞ ᱯᱩᱨᱟᱹ ᱢᱮᱱᱟᱜ ᱟᱠᱟᱜᱼᱟ᱾ ᱱᱚᱜᱼᱚᱭ ᱯᱩᱨᱟᱹ ᱧᱮᱞ ᱫᱟᱲᱮᱭᱟᱜ ᱠᱟᱱᱟ ᱵᱚ᱾ ᱟᱨ ᱵᱤᱢ ᱱᱟᱦᱟᱜ ᱛᱟᱵᱚᱱ, ᱵᱷᱟᱭ ᱵᱤᱢ ᱠᱮᱛᱮ? 25 ᱴᱟᱠᱟ᱾ ᱟᱨ ᱵᱤᱢ ᱨᱮᱴ ᱱᱟᱦᱟᱜ ᱛᱟᱵᱚᱱ ᱚᱱᱠᱟ᱾ ᱟᱨ ᱱᱚᱜᱼᱚ ᱱᱚᱛᱮ ᱨᱮ ᱱᱟᱦᱟᱜ ᱛᱟᱵᱚᱱ ᱢᱮᱱᱟᱜ ᱟᱠᱟᱜᱼᱟ ᱵᱚᱭᱛᱟᱲᱩ᱾ ᱠᱮᱛᱮ ᱵᱷᱟᱭ? ବଡ଼ ନା ଛୋଟ ନେବ? ᱦᱮᱸ, ᱛᱟᱵᱚᱱ᱾ ᱟᱨ ᱱᱚᱛᱮᱱᱟᱜ ᱵᱟᱭᱜᱚᱬ ᱵᱚᱱ ᱧᱮᱞ ᱫᱟᱲᱮᱭᱟᱜ ᱠᱟᱱᱟ᱾ ᱱᱟ᱾ ᱵᱷᱟᱭ, ᱵᱤᱞᱟᱹᱛᱤ ᱠᱮᱛᱮ? ᱵᱤᱞᱟᱹᱛᱤ ᱠᱮᱛᱮ, ᱵᱷᱟᱭ? ᱵᱤᱞᱟᱹᱛᱤ ᱠᱮᱛᱮ? ᱵᱤᱞᱟᱹᱛᱤ 1.5 ᱠᱤᱞᱳ 20᱾ 1.5 ᱠᱤᱞᱳ 20᱾ ᱱᱚᱜᱼᱚᱭ ᱱᱟᱦᱟᱜ ᱛᱟᱵᱚᱱ ᱵᱤᱞᱟᱹᱛᱤ ᱱᱟᱦᱟᱜ 1.5 ᱠᱤᱞᱳ 20 ᱴᱟᱠᱟ ᱱᱤᱛᱚᱜ ᱫᱚ᱾ ᱟᱨ ᱱᱚᱜᱼᱚ ᱱᱚᱛᱮ ᱨᱮ ᱛᱚᱨᱵᱩᱡᱚ, ᱱᱚᱜᱼᱚᱭ ᱯᱚᱱᱤᱯᱚᱨᱤᱵᱟ ᱱᱟᱦᱟᱜ ᱱᱚᱰᱮ ᱫᱚ ᱵᱚᱦᱩᱛ ᱥᱚᱥᱛᱟ ᱜᱮᱭᱟ ᱱᱟᱦᱟᱜ ᱛᱟᱵᱚᱱ᱾ ᱱᱚᱜᱼᱚ ᱱᱚᱝᱠᱟᱛᱮ ᱯᱩᱨᱟᱹ ᱧᱮᱞ ᱫᱟᱲᱮᱭᱟᱜ ᱠᱟᱱᱟ ᱵᱚ ᱵᱚᱭᱛᱟᱲᱩ ᱠᱚ᱾ ᱟᱨ ᱵᱟᱫᱟᱢ ᱠᱤᱞᱳ ᱱᱟᱦᱟᱜ ᱛᱟᱵᱚᱱ ᱪᱮᱫ ᱞᱮᱠᱟ ᱱᱚᱰᱮ ᱠᱚ ᱠᱩᱞᱤᱭᱟ᱾ ᱢᱚᱣᱥᱟ, ᱵᱟᱫᱟᱢ ᱠᱤᱞᱳ ᱠᱮᱛᱮ? 50 ᱴᱟᱠᱟ᱾ ᱢᱤᱫ ᱯᱚᱞᱤᱛᱷᱤᱱ ᱠᱚ 50 ᱴᱟᱠᱟ ᱱᱟᱦᱟᱜ ᱛᱟᱵᱚᱱ᱾ ᱱᱚᱜᱼᱚ ᱱᱚᱰᱮ ᱯᱩᱨᱟᱹ ᱢᱟᱨᱟᱝ ᱢᱟᱨᱟᱝ ᱯᱚᱞᱤᱛᱷᱤᱱ ᱠᱟᱱᱟ ᱱᱟᱦᱟᱜ᱾ ᱯᱩᱨᱟᱹ ᱥᱚᱥᱛᱟ ᱨᱮᱜᱮ ᱵᱚᱱ ᱧᱮᱞ ᱫᱟᱲᱮᱭᱟᱜ ᱠᱟᱱᱟ᱾ ᱢᱟ ᱛᱚᱵᱮ, ᱛᱮᱦᱮᱧ ᱫᱮᱠᱷᱟᱣ ᱟᱵᱚᱱ ᱠᱟᱹᱱᱟᱹᱧ᱾ ᱟᱨ ᱱᱚᱜᱼᱚ ᱱᱚᱝᱠᱟᱛᱮ ᱯᱩᱨᱟᱹ ᱥᱚᱱᱤᱵᱟᱨ ᱦᱟᱴ ᱨᱮᱫᱚ ᱠᱟᱹᱴᱤᱡ ᱠᱚᱢ ᱫᱷᱟᱨᱟ ᱛᱮᱜᱮ ᱧᱟᱢᱚᱜᱼᱟ, ᱯᱨᱚᱛᱮᱠ ᱥᱚᱱᱤᱵᱟᱨ᱾ ᱚᱠᱚᱭ ᱠᱚ ᱛᱟᱵᱚᱱ ᱱᱚᱣᱟ ᱵᱷᱤᱰᱤᱭᱳ ᱯᱮ ᱧᱮᱞᱮᱫ ᱠᱷᱟᱱ ᱫᱚ, ᱥᱚᱱᱤᱵᱟᱨ ᱦᱟᱴ ᱠᱚᱯᱮ ᱦᱤᱡᱩᱜ ᱠᱷᱟᱱ ᱫᱚ ᱟᱹᱰᱤ ᱠᱚᱢ ᱛᱮᱜᱮ ᱯᱮ ᱧᱟᱢ ᱫᱟᱲᱮᱭᱟᱜᱼᱟ᱾ ᱢᱟ ᱛᱚᱵᱮ, ᱱᱚᱜᱼᱚ ᱱᱚᱝᱠᱟᱛᱮ ᱟᱨᱦᱚᱸ ᱟᱲᱟᱜ ᱡᱤᱱᱤᱥ ᱱᱟᱦᱟᱜ ᱢᱮᱱᱟᱜ ᱟᱠᱟᱫ᱾ ᱱᱚᱜᱼᱚ ᱱᱚᱝᱠᱟᱛᱮ ᱟᱵᱚ ᱥᱟᱱᱛᱟᱲ ᱠᱚ ᱯᱮ ᱧᱮᱞᱮᱫ ᱠᱷᱟᱱ, ᱱᱚᱜᱼᱚ ᱱᱚᱛᱮ ᱫᱚ ᱫᱷᱩᱨᱩᱯ ᱟᱲᱟᱜ ᱧᱟᱢᱚᱜᱼᱟ᱾ ᱱᱚᱜᱼᱚᱭ᱾ ᱟᱨ ᱱᱚᱜᱼᱚ ᱱᱚᱰᱮ ᱱᱟᱦᱟᱜ᱾ ᱠᱮᱛᱮ ᱵᱷᱟᱭ? ᱵᱤᱲᱟ ᱠᱮᱛᱮ? 10 ᱴᱟᱠᱟ ᱱᱟᱦᱟᱜ᱾ 10 ᱴᱟᱠᱟ? ᱚ ᱦᱚᱸ᱾ ᱟᱨ ᱱᱚᱣᱟ ᱛᱟᱵᱚᱱ ᱯᱩᱨᱟᱹ 10 ᱴᱟᱠᱟ ᱱᱟᱦᱟᱜ ᱯᱮᱸᱭᱟᱡᱽ ᱟᱲᱟᱜ ᱠᱚ᱾ ᱢᱟ ᱛᱚᱵᱮ, ᱱᱚᱜᱼᱚᱭ ᱵᱚᱸᱫᱷᱟ ᱠᱚ ᱱᱟᱦᱟᱜ ᱛᱟᱵᱚᱱ ᱤᱧ ᱫᱮᱠᱷᱟᱣ ᱟᱵᱚᱱ ᱠᱟᱱᱟ᱾ ᱟᱨ ᱱᱚᱜᱼᱚ ᱱᱚᱛᱮ ᱨᱮ, ᱱᱚᱜᱼᱚ ᱱᱚᱰᱮ ᱵᱚᱸᱫᱷᱟ, ᱵᱚᱸᱫᱷᱟ ᱠᱮᱛᱮ ᱵᱷᱟᱭ? ᱦᱮᱸ? 10᱾ ᱯᱩᱨᱟᱹ 10 ᱴᱟᱠᱟ ᱱᱟᱦᱟᱜ ᱛᱟᱵᱚᱱ᱾ ଯେଉଁ ଭାଇମାନେ ଏ ଭିଡ଼ିଓକୁ ଦେଖୁଛନ୍ତି, ଶନିବାର ହାଟରେ ବହୁତ ଶସ୍ତାରେ ମିଳୁଛି ପନିପରିବା। ତ 10 ଟଙ୍କାରେ ନେଇପାରିବେ ଆପଣ କିଲେ କିଲେ। ᱢᱟ ᱛᱚᱵᱮ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱨ ᱱᱚᱛᱮ ᱱᱟᱦᱟᱜ ᱯᱚᱱᱤᱯᱚᱨᱤᱵᱟ ᱯᱩᱨᱟᱹ ᱚᱱᱠᱟᱛᱮ᱾ ᱱᱚᱣᱟ ᱱᱟᱦᱟᱜ ᱛᱟᱵᱚᱱ, ᱟᱨ ᱱᱚᱰᱮ ᱱᱟᱦᱟᱜ ᱟᱲᱟᱜ ᱱᱟᱦᱟᱜ ᱛᱟᱵᱚᱱ, ᱟᱲᱟᱜ ᱤᱧ ᱫᱮᱠᱷᱟᱣ ᱟᱵᱚᱱ ᱠᱟᱱᱟ᱾ ଶାଗ କେତେ ଲେଖା ଭାଇ? ଶାଗ ଆଜ୍ଞା କେତେ ଦେବ? 20 ଦେବ କି 10 ଦେବ କୁହନ୍ତୁ, କିଲୋ 20। ପଲିଥିନ୍ 20 ନା କ'ଣ? କିଲୋ 20 ଆଜ୍ଞା। କିଲୋ 20। ନା ତ ଗୋଟେ ପଲିଥିନ୍ 20 ଟଙ୍କା। ଶାଗ ରେଟ୍ ᱫᱚ ᱱᱟᱦᱟᱜ ᱛᱟᱵᱚᱱ ᱱᱟᱦᱟᱜ ᱰᱷᱮᱨ ᱜᱮᱭᱟ ᱚᱱᱠᱟᱛᱮ᱾ ᱟᱨ ᱱᱚᱜᱼᱚᱭ ᱥᱟᱜᱚ ᱫᱚ ᱡᱚᱛᱚ ᱜᱮᱠᱚ ᱡᱚᱢ ᱫᱟᱲᱮᱭᱟᱜᱼᱟ ᱥᱮ ᱠᱚ, ᱥᱩᱱᱥᱩᱱᱤᱭᱟ ᱥᱟᱜᱚ᱾ ᱟᱵᱚ ᱥᱟᱱᱛᱟᱲ ᱫᱚᱠᱚ ᱢᱮᱱᱮᱫᱼᱟ ᱠᱚ ᱪᱟᱛᱚᱢ ᱟᱲᱟᱜ᱾ ᱱᱚᱣᱟ ᱱᱟᱦᱟᱜ ᱛᱚ ᱟᱨ ᱱᱚᱜᱼᱚ ᱱᱚᱝᱠᱟᱛᱮ᱾ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱯᱩᱨᱟᱹ ᱠᱚᱱᱴᱤᱱᱤᱭᱩ ᱛᱟᱵᱚᱱ ᱛᱟᱦᱮᱱ ᱯᱮ, ᱟᱨᱦᱚᱸ ᱢᱟᱲᱟᱝ ᱥᱮᱫ ᱱᱟᱦᱟᱜ ᱛᱟᱵᱚᱱ ᱤᱧ ᱫᱮᱠᱷᱟᱣ ᱟᱵᱚᱱᱟ᱾ ᱥᱟᱱᱟᱢ ᱠᱚᱜᱮ ᱡᱚᱦᱟᱨ ᱜᱮ᱾